ᱦᱮᱞᱳ ᱜᱟᱭᱥ, ᱱᱩᱠᱩ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ, ᱢᱟᱸᱜᱟᱲ ᱯᱩᱨᱟᱹ ᱛᱟᱨᱟᱞ ᱵᱷᱟᱥᱟ ᱠᱚ ᱩᱰᱩᱠ ᱠᱟᱱᱟ ᱮᱠᱫᱚᱢ᱾ ᱡᱚᱢᱟᱜ ᱫᱚ ᱪᱮᱫ ᱪᱚᱝ ᱠᱚ ᱮᱢᱟ ᱠᱚ ᱠᱟᱱ, ᱯᱟᱛᱟ ᱵᱟᱝ, ᱥᱤᱢ ᱪᱚᱝ ᱪᱤᱞᱤ ᱪᱚᱝ, ᱞᱮᱠᱤᱱ ᱱᱤᱱᱟᱹᱜ ᱦᱚᱲ ᱱᱚᱰᱮ ᱢᱮᱱᱟᱜ ᱞᱮᱭᱟ᱾ ᱟᱨ ᱟᱨᱮ ᱱᱩᱠᱩ ᱱᱚᱰᱮ ᱢᱟᱸᱜᱟᱲ ᱭᱟ ᱦᱟᱹᱠᱩ ᱞᱮᱠᱟ ᱠᱚ ᱛᱟᱨᱟᱞ ᱵᱷᱟᱥᱟ ᱠᱚ ᱜᱚᱡ ᱠᱟᱱ ᱞᱮᱠᱟ ᱠᱚ ᱜᱤᱛᱤᱡ ᱠᱟᱱᱟ᱾ ᱞᱮᱠᱤᱱ ᱢᱟᱸᱜᱟᱲ ᱠᱟᱱᱟ ᱠᱚ, ᱢᱟᱸᱜᱟᱲ ᱭᱟ, ᱵᱟᱯ ᱨᱮ᱾ ᱱᱚᱰᱮ ᱮᱴᱟᱜ ᱜᱮᱠᱚ ᱢᱟᱸᱜᱟᱲ, ᱟᱨ ᱦᱟᱸᱰᱮ ᱞᱮ ᱧᱮᱞ ᱞᱮᱫ ᱠᱚᱣᱟ ᱮᱴᱟᱜ ᱞᱮᱠᱟᱱ ᱢᱟᱸᱜᱟᱲ᱾ ᱱᱩᱠᱩ ᱯᱩᱨᱟᱹ ᱱᱚᱣᱟ ᱤᱭᱟᱹ ᱨᱮ ᱢᱟᱸᱜᱟᱲ ᱠᱚ ᱜᱤᱛᱤᱡ ᱠᱟᱱᱟ, ᱛᱟᱨᱟᱞ ᱵᱷᱟᱥᱟ ᱠᱚ᱾ ᱢᱟᱸᱜᱟᱲ ᱭᱟ ᱢᱟᱸᱜᱟᱲ, ᱱᱚᱰᱮ ᱠᱚᱸᱜ ᱦᱚᱸ ᱨᱚᱴᱮ ᱤᱱᱛᱮᱡᱟᱨ ᱨᱮ᱾ ᱛᱚ ᱴᱷᱤᱠ ᱜᱮᱭᱟ, ᱟᱞᱮ ᱟᱹᱰᱤ ᱜᱟᱱ ᱦᱚᱲ ᱞᱮ ᱦᱮᱡ ᱠᱟᱱᱟ, ᱮᱠᱫᱚᱢ ᱢᱟᱡᱟ ᱵᱩᱡᱷᱟᱹᱜ ᱠᱟᱱᱟ, ᱟᱹᱰᱤ ᱵᱮᱥ᱾ ᱭᱟ ᱜᱚᱞᱟ ᱢᱮᱨᱚᱢ ᱭᱟ, ᱱᱚᱣᱟ ᱦᱮᱸᱥᱟᱜ ᱫᱟᱨᱮ ᱠᱚ ᱩᱢᱩᱞ ᱠᱟᱱᱟ ᱢᱚᱡᱽ ᱜᱮ ᱱᱩᱠᱩ᱾ ᱟᱹᱰᱤ ᱵᱮᱥ ᱠᱚ ᱧᱮᱞᱚᱜ ᱠᱟᱱᱟ, ᱴᱤᱠᱞᱟᱹ ᱴᱤᱠᱞᱟᱹ᱾ ᱱᱚᱣᱟ ᱠᱟᱱ ᱜᱮᱭᱟ ᱚᱨ ᱢᱟᱹᱡᱷᱤ, ᱟᱨ ᱱᱚᱣᱟ ᱠᱚᱨᱮ ᱫᱚ ᱯᱟᱨᱠᱤᱝ ᱠᱟᱱᱟ᱾ ᱟᱨ ᱱᱚᱝᱠᱟ ᱛᱮ ᱟᱞᱮ ᱥᱮᱱᱚᱜᱼᱟ ᱞᱟᱦᱟ ᱥᱮᱫ᱾ ᱟᱫᱚ ᱱᱤᱛᱚᱜ ᱱᱚᱸᱰᱮ ᱜᱮ ᱢᱮᱱᱟᱜ ᱞᱮᱭᱟ, ᱛᱤᱸᱜᱩ ᱟᱠᱟᱱ᱾ ᱥᱟᱹᱜᱩᱱ ᱡᱚᱦᱟᱨ᱾ ᱟᱨ ᱛᱮᱦᱮᱧ ᱦᱤᱡᱩᱜ ᱦᱩᱭᱱᱟ ᱨᱟᱸᱪᱤ, ᱱᱚᱣᱟ ᱚᱨ ᱢᱟᱹᱡᱷᱤ ᱨᱮ ᱟᱞᱮ ᱞᱮ ᱥᱮᱴᱮᱨ ᱠᱟᱱᱟ᱾ ᱯᱩᱨᱟᱹ ᱜᱟᱹᱰᱤ ᱱᱚᱰᱮ ᱯᱟᱨᱠᱤᱝ ᱠᱟᱛᱮ ᱞᱮ ᱫᱚᱦᱚ ᱠᱟᱫᱟ, ᱟᱨ ᱵᱟᱹᱠᱤ ᱦᱚᱲ ᱫᱚ ᱛᱟᱭᱚᱢ ᱨᱮᱜᱮ ᱦᱮᱱᱟᱜ ᱠᱚᱣᱟ᱾ ᱟᱨ ᱢᱤᱫᱴᱮᱡ ᱜᱟᱹᱰᱤ ᱞᱮ ᱛᱟᱺᱜᱤ ᱟᱠᱟᱫ ᱠᱚᱣᱟ ᱟᱨ ᱞᱮ ᱵᱚᱞᱚᱜ ᱞᱟᱜᱟᱜ᱾ ᱛᱮᱦᱮᱧ ᱫᱚ ᱚᱨ ᱢᱟᱹᱡᱷᱤ ᱨᱮ ᱪᱤᱞᱤ ᱠᱚ ᱢᱮᱱᱟᱜ ᱠᱚᱣᱟ, ᱤᱧ ᱩᱫᱩᱜ ᱟᱵᱚᱱᱟ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮ᱾ ᱟᱞᱮ ᱱᱚᱰᱮ ᱱᱤᱛᱚᱜ ᱜᱟᱹᱰᱤ ᱠᱚ ᱦᱮᱡ ᱥᱮᱴᱮᱨᱮᱱ ᱛᱟᱞᱮᱭᱟ ᱟᱨ ᱵᱚᱞᱚᱜ ᱞᱟᱹᱜᱤᱫ ᱞᱮ, ᱦᱟᱱᱛᱮ ᱦᱟᱸᱜ ᱞᱮ ᱵᱚᱞᱚᱜᱼᱟ ᱴᱤᱠᱤᱴ ᱚᱲᱟᱜ᱾ ᱛᱚ ᱴᱷᱤᱠ ᱜᱮᱭᱟ, ᱱᱮᱠᱥᱴ ᱚᱱᱠᱟ ᱜᱮ ᱵᱷᱤᱰᱤᱭᱳ ᱵᱚᱱ ᱧᱮᱞᱟ᱾ ᱛᱮᱦᱮᱧᱟᱜ ᱵᱷᱤᱰᱤᱭᱳ ᱫᱚ ᱟᱹᱰᱤ ᱵᱮᱥ ᱨᱮᱱᱟᱜ ᱩᱫᱩᱜ ᱟᱵᱚᱱᱟ ᱦᱟᱸᱜ, ᱪᱤᱞᱤ ᱠᱚ ᱡᱟᱱᱣᱟᱨ ᱢᱮᱱᱟᱜ ᱠᱚᱣᱟ ᱵᱷᱤᱛᱨᱤ ᱥᱮᱫ᱾ ᱟᱨ ᱱᱮᱛᱟᱨ ᱟᱹᱰᱤ ᱢᱚᱡᱽ ᱠᱚ ᱵᱮᱱᱟᱣ ᱠᱮᱜᱼᱟ, ᱱᱚᱣᱟ ᱠᱚᱨᱮ ᱯᱟᱨᱠᱤᱝ ᱞᱟᱦᱟ ᱨᱮ ᱵᱟᱝ ᱛᱟᱦᱮᱸ ᱞᱮᱱᱟ, ᱟᱨ ᱱᱤᱛᱚᱜ ᱢᱮᱱᱟᱜ ᱟᱱᱟ᱾ ᱛᱚ ᱡᱚᱛᱚ ᱦᱚᱲ ᱠᱚ ᱦᱮᱡ ᱥᱮᱴᱮᱨ ᱮᱱᱟ ᱟᱨ ᱱᱤᱛᱚᱜ ᱴᱤᱠᱤᱴ ᱠᱚ ᱱᱚᱰᱮ ᱦᱮᱡ ᱠᱟᱱᱟᱞᱮ ᱢᱤᱫᱴᱮᱡ ᱭᱩᱛᱷ ᱜᱨᱩᱯ ᱠᱷᱚᱱᱟᱜ᱾ ᱟᱫᱚ ᱚᱱᱟ ᱯᱟᱦᱴᱟ ᱠᱷᱚᱱᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱛᱚ ᱠᱚᱞᱮ ᱦᱮᱡ ᱥᱮᱴᱮᱨ ᱠᱟᱱᱟ ᱟᱨ ᱡᱚᱛᱚ ᱛᱟᱭᱚᱢ ᱨᱮᱜᱮ ᱢᱮᱱᱟᱜ ᱠᱚᱣᱟ᱾ ᱛᱚ ᱴᱷᱤᱠ ᱜᱮᱭᱟ, ᱚᱱᱠᱟ ᱜᱮ ᱞᱟᱦᱟ ᱥᱮᱫ ᱵᱚᱱ ᱧᱮᱞᱟ᱾ ᱪᱤᱲᱤᱭᱟ ᱚᱨ ᱢᱟᱹᱡᱷᱤ ᱞᱮ ᱵᱚᱞᱚ ᱦᱩᱭᱱᱟ ᱟᱨ ᱱᱤᱛᱚᱜ ᱛᱟᱲᱟᱢ ᱥᱮᱱᱚᱜ ᱦᱩᱭᱩᱜ ᱠᱟᱱᱟ ᱟᱨ ᱪᱤᱞᱤ ᱠᱚᱞᱮ ᱧᱮᱞ ᱠᱚ ᱞᱟᱜᱟᱜ, ᱟᱫᱚ ᱤᱧ ᱩᱫᱩᱜ ᱟᱵᱚᱱᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱵᱚᱱ ᱛᱟᱦᱮᱱ ᱢᱟ᱾ ᱟᱨ ᱟᱹᱰᱤ ᱥᱟᱸᱜᱮ ᱦᱚᱲ ᱛᱮᱦᱮᱧ ᱞᱮ ᱦᱮᱡ ᱠᱟᱱᱟ ᱦᱟᱸᱰᱮ ᱱᱟᱸᱰᱮ ᱵᱟᱥᱛᱤ ᱠᱷᱚᱱᱟᱜ᱾ ᱟᱨ ᱵᱮᱥ ᱛᱮᱧ ᱩᱫᱩᱜ ᱟᱵᱚᱱ ᱦᱟᱸᱜ ᱛᱮᱦᱮᱧ ᱫᱚ᱾ ᱟᱨ ᱱᱚᱣᱟ ᱠᱚᱨᱮ ᱫᱚᱵᱚᱱ ᱧᱮᱞᱮᱫ ᱠᱚᱜᱮᱭᱟ ᱩᱱᱠᱩ ᱢᱟᱨᱟᱜ, ᱢᱟᱨᱟᱜ ᱵᱚᱱ ᱢᱮᱛᱟ ᱠᱚᱣᱟ᱾ ᱛᱚ ᱱᱚᱜᱼᱚ ᱱᱚᱣᱟ ᱥᱟᱛ ᱵᱚᱱ ᱟᱹᱰᱤ ᱵᱮᱥ ᱵᱩᱡᱷᱟᱹᱜ ᱠᱟᱱᱟ᱾ ᱟᱨ ᱱᱚᱣᱟ ᱥᱟᱛ ᱪᱤᱞᱤ ᱦᱟᱸᱜ ᱠᱚ ᱢᱮᱛᱟ ᱠᱚ ᱠᱟᱱᱟ, ᱧᱮᱞ ᱟᱵᱚᱱ᱾ ᱜᱤᱫᱤ ᱠᱚ ᱵᱚᱱ ᱮᱢᱟᱱ ᱩᱱᱠᱩ᱾ ᱛᱚ ᱴᱷᱤᱠ ᱜᱮᱭᱟ, ᱟᱞᱮ ᱟᱹᱰᱤ ᱜᱟᱱ ᱦᱚᱲ ᱞᱮ ᱦᱮᱡ ᱠᱟᱱᱟ, ᱮᱠᱫᱚᱢ ᱢᱚᱡᱟ ᱵᱩᱡᱷᱟᱹᱜ ᱠᱟᱱᱟ, ᱟᱹᱰᱤ ᱵᱮᱥ᱾ ᱛᱚ ᱴᱷᱤᱠ ᱜᱮᱭᱟ, ᱱᱮᱠᱥᱴ ᱞᱮ ᱥᱮᱱᱚᱜ ᱠᱟᱱᱟ᱾ ᱩᱰᱟᱹᱜ ᱟᱠᱚ ᱪᱮᱫ ᱭᱟ ᱱᱚᱝᱠᱟᱱ ᱠᱚᱫᱚ ᱭᱟ? ᱵᱟᱠᱚ ᱩᱰᱟᱹᱜᱼᱟ, ᱱᱩᱠᱩ ᱫᱚ ᱠᱷᱟᱹᱞᱤ ᱠᱚ ᱧᱤᱨ ᱫᱟᱲᱮᱭᱟᱜᱼᱟ᱾ ᱟᱨᱮ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱚᱠᱟ ᱞᱮᱠᱟᱭ ᱛᱟᱲᱟᱢ ᱮᱫᱟ, ᱵᱟᱯ ᱨᱮ, ᱥᱟᱞᱟ᱾ ᱛᱤᱱᱟᱹᱜ ᱦᱚᱲᱮ ᱞᱳᱰ ᱠᱟᱠᱚ ᱠᱮᱭᱟ ᱨᱮ ᱥᱮᱱ ᱠᱚᱜ ᱠᱮᱭᱟ ᱵᱟᱝ ᱯᱷᱤᱨ? ᱢᱟᱡᱟ ᱟ ᱡᱟᱭᱮᱜᱟ, ᱥᱟᱞᱟ ᱥᱟᱫᱚᱢ ᱠᱟᱴᱟᱭᱟ᱾ ᱦᱟᱱᱮ ᱦᱟᱱᱛᱮ᱾ हाय रे हाय। कौन सा? अरे यार। ᱛᱚ ᱵᱟᱜᱮ ᱛᱟᱦᱮᱸ ᱞᱮᱱᱟ, ᱟᱫᱚ ᱵᱚᱦᱩᱛ ᱥᱟᱺᱜᱤᱧ ᱨᱮ ᱛᱟᱦᱮᱸ ᱞᱮᱱᱟ, ᱵᱟᱹᱧ ᱩᱫᱩᱜ ᱫᱟᱲᱮᱭᱟᱜ ᱵᱚᱱᱟ ᱵᱮᱥᱛᱮ᱾ ᱟᱨ ᱯᱩᱴᱤᱭᱟ ᱞᱮ ᱧᱮᱞ ᱞᱮᱫᱮ ᱜᱮᱭᱟ, ᱞᱮᱠᱤᱱ ᱵᱟᱹᱲᱤ ᱡᱷᱟᱹᱞ ᱨᱮ ᱛᱟᱦᱮᱸ ᱞᱮᱱᱟ, ᱚᱱᱟᱛᱮ ᱵᱟᱹᱧ ᱩᱫᱩᱜ ᱫᱟᱲᱮᱭᱟᱜ ᱵᱚᱱᱟ, ᱚᱱᱟᱛᱮ ᱛᱟᱦᱮᱸ ᱦᱚᱪᱚᱣᱟᱜ, ᱚᱱᱟ ᱫᱚ ᱵᱟᱫᱽ ᱨᱮᱧ ᱩᱫᱩᱜ ᱛᱟᱲᱟᱢ ᱛᱟᱲᱟᱢ ᱛᱮ ᱟᱫᱷᱟ ᱫᱚᱞᱮ ᱯᱳᱸᱪᱷᱟᱣ ᱮᱱᱟ, ᱟᱨ ᱛᱟᱭᱚᱢ ᱥᱮᱫ ᱦᱮᱱᱟᱜ ᱠᱚᱣᱟ ᱩᱱᱠᱩ, ᱟᱨ ᱵᱟᱹᱠᱤ ᱡᱚᱛᱚ ᱦᱟᱱᱛᱮ ᱱᱟᱛᱮ ᱢᱮᱱᱟᱜ ᱠᱚᱣᱟ, ᱟᱨ ᱟᱞᱮ ᱜᱮ ᱞᱟᱥᱴ ᱛᱟᱭᱚᱢ ᱦᱚᱲ ᱞᱮ ᱥᱮᱱ ᱤᱫᱤᱜ ᱠᱟᱱᱟ᱾ ᱡᱷᱤᱠ ᱤᱱᱟᱹᱜ ᱡᱟᱫᱟ ᱦᱮᱱᱟᱜ ᱠᱚᱣᱟ, ᱵᱟᱯᱨᱮ᱾ ᱡᱟᱸᱜᱟ ᱧᱮᱞ ᱛᱟᱠᱚ ᱢᱮᱥᱮ ᱜᱤᱫᱟᱹᱨ ᱞᱮᱠᱟ᱾ ᱛᱟᱭᱱᱚᱢ ᱡᱟᱸᱜᱟ ᱩᱱᱠᱩ ᱤᱭᱟᱹ ᱛᱟᱠᱚ ᱪᱮᱛᱟᱱ ᱨᱮ᱾ ᱮ ᱭᱟ, ᱤᱱᱟᱹᱜ ᱰᱷᱮᱨ ᱭᱟ ᱡᱷᱤᱠ ᱭᱟ, ᱧᱮᱞ ᱠᱚᱯᱮ ᱭᱟ, ᱵᱟᱠᱷᱟᱡ ᱠᱚ ᱜᱚᱡ ᱤᱫᱤ ᱠᱚᱣᱟ ᱦᱟᱸᱜ᱾ ᱡᱷᱤᱠ ᱱᱚᱰᱮ ᱠᱷᱚᱡ ᱠᱚ ᱤᱫᱤ ᱠᱚᱯᱮ᱾ ᱮᱠᱫᱚᱢ ᱟᱹᱰᱤ ᱥᱟᱺᱜᱤᱧ ᱨᱮᱱ ᱠᱚ ᱚᱸᱰᱮ ᱢᱮᱨᱚᱢ, ᱵᱷᱤᱰᱤ, ᱡᱤᱞ ᱢᱮᱨᱚᱢ, ᱩᱱᱠᱩ ᱛᱤᱱᱟᱹᱜ ᱵᱮᱥ ᱠᱚ ᱛᱟᱲᱟᱢ ᱵᱟᱲᱟᱭᱮᱫᱟ᱾ ᱢᱤᱫᱴᱮᱡ ᱠᱚ ᱮᱢᱟ ᱫᱟᱲᱮ ᱠᱮᱭᱟ, ᱥᱮᱧ ᱡᱚᱲᱟ ᱵᱟᱲᱟ ᱠᱟᱭ ᱠᱮᱭᱟ ᱚᱲᱟᱜ ᱥᱮᱫ᱾ ᱢᱮᱨᱚᱢ ᱭᱟ᱾ ᱟᱹᱰᱤ ᱥᱟᱺᱜᱤᱧ ᱨᱮ ᱦᱮᱱᱟᱜ ᱠᱚᱣᱟ ᱩᱱᱠᱩ, ᱦᱟᱱᱛᱮ ᱧᱮᱞ ᱠᱚᱯᱮ ᱵᱮᱥ ᱛᱮ᱾ ᱟᱪᱪᱷᱟ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱢᱟᱥᱮ ᱢᱮᱱ ᱢᱮ᱾ ᱱᱩᱠᱩ ᱚᱱᱛᱮ ᱢᱮᱨᱚᱢ, ᱢᱮᱨᱚᱢ, ᱢᱮᱨᱚᱢ᱾ ᱥᱤᱨᱤᱯ ᱫᱮᱨᱮᱧ ᱦᱮᱱᱟᱜ ᱠᱚᱣᱟ ᱤᱱᱟᱹ ᱜᱮᱥᱮ ᱵᱟᱝ? ᱤᱭᱟᱹ, ᱜᱳᱞᱟ ᱢᱮᱨᱚᱢ, ᱜᱳᱞᱟ ᱢᱮᱨᱚᱢ ᱭᱟ, ᱵᱟ ᱵᱷᱮᱰᱟ᱾ ᱪᱤᱞᱤ ᱠᱚ ᱢᱮᱛᱟ ᱠᱚᱣᱟ, ᱪᱤᱞᱤ ᱠᱚ ᱢᱮᱛᱟ ᱠᱚᱣᱟ ᱭᱟ? ᱟᱨᱮ ᱜᱳᱞᱟ ᱢᱮᱨᱚᱢ ᱞᱟ, ᱴᱟᱹᱠᱞᱟᱹ ᱢᱮᱨᱚᱢ, ᱦᱮᱸ ᱥᱮ ᱵᱟᱝ? ᱟᱹᱰᱤ ᱜᱟᱱ ᱠᱚ᱾ ᱯᱩᱨᱟᱹ ᱥᱟᱸᱜᱮ ᱵᱟᱝ? ᱰᱷᱮᱨ ᱭᱟ, ᱵᱟᱯ ᱨᱮ ᱵᱟᱯ, ᱢᱮᱨᱚᱢ ᱭᱟ᱾ ᱫᱚᱲᱚ ᱢᱮᱨᱚᱢ᱾ ᱦᱩᱭᱩᱜ ᱠᱚ᱾ ᱱᱚᱣᱟ ᱫᱚᱲᱚ ᱢᱮᱨᱚᱢ᱾ मेरा रिक्वेस्ट है, नमस्ते, जोहार। बहुत दिन के बाद मैं लोग देख रहा हूँ से आप लोग। हाँ? अरे ᱦᱟᱹᱱᱤ ᱠᱟᱹᱴᱤᱡ ᱜᱤᱫᱽᱨᱟᱹ ᱭᱟ᱾ साला मजा ले रहा है वो तो। ए, ᱱᱚᱛᱮ ᱠᱚᱭᱚᱜ ᱢᱮ᱾ ᱮ ᱜᱩᱨᱩᱡᱤ, ᱱᱚᱛᱮ ᱠᱚᱭᱚᱜ ᱢᱮ᱾ ए बाबू लोग, बाय बाय। ᱜᱩᱨᱩᱡᱤ᱾ एक वहाँ चढ़ा हुआ है, ᱱᱩᱭ ᱭᱟ ᱯᱩᱨᱟᱹ ᱵᱮᱥ ᱠᱤᱱ ᱞᱟᱸᱫᱟ ᱡᱚᱝ᱾ ᱜᱩᱨᱩᱡᱤ᱾ मस्ती कर रहा है, अपना पूरा मजा ले रहा है। ᱟᱨᱮ ᱣᱟ, ᱱᱚᱛᱮ ᱠᱚᱭᱚᱜ ᱢᱮ᱾ Hi, bro. Hi, bro. ᱛᱚ ᱱᱩᱠᱩ ᱱᱚᱰᱮ ᱤᱭᱟᱹ ᱦᱟᱹᱬᱩ ᱥᱮ ᱵᱟᱱᱫᱟᱨ ᱵᱚᱱ ᱢᱮᱛᱟ ᱠᱚ, ᱟᱭᱟᱜ ᱠᱟᱹᱴᱷᱩ ᱜᱮ ᱪᱚᱯᱚᱡ ᱮᱫᱟ᱾ ᱧᱮᱞ ᱫᱟᱲᱮᱭᱟᱜ ᱠᱟᱱᱟ ᱵᱚᱱ ᱱᱩᱠᱩ᱾ Bye bye. मजा ले रहे। ᱮᱭᱟ᱾ ᱦᱟᱱᱟ ᱨᱮᱭᱟ, ᱦᱚᱯᱚᱱ ᱭᱟ, ᱦᱚᱯᱚᱱ᱾ ᱱᱩᱭ ᱟᱭᱟᱝ ᱠᱟᱱᱟ? ᱮ ᱭᱟ, ᱱᱩᱭ ᱦᱤᱞᱳᱜ ᱛᱟᱲᱟᱢᱮᱜᱼᱟ, ᱦᱤᱡᱩᱜ ᱠᱟᱹᱱᱟᱹᱧ ᱥᱮ᱾ ᱱᱚᱰᱮ? ᱱᱩᱠᱩ ᱱᱚᱰᱮ᱾ ᱟᱨ ᱦᱚᱲ ᱦᱚᱲ ᱵᱟᱝ, ᱠᱟᱭ ᱠᱟᱭ᱾ ᱛᱚ ᱵᱤᱧ ᱵᱚᱱ ᱧᱮᱞ ᱠᱮᱫ ᱠᱚᱣᱟ, ᱮᱠᱫᱚᱢ ᱟᱹᱰᱤ ᱟᱭᱢᱟ ᱠᱚ ᱢᱮᱱᱟᱜ ᱠᱚᱣᱟ, ᱪᱮᱫ ᱞᱮᱠᱟ ᱮᱠᱫᱚᱢ ᱟᱹᱰᱤ ᱡᱟᱫᱟ᱾ ᱟᱨ ᱱᱚᱜᱼᱚᱭ ᱱᱚᱰᱮ ᱠᱟᱹᱴᱤᱡ ᱩᱫᱩᱜ ᱟᱵᱚᱱ ᱠᱟᱱᱟ, ᱠᱷᱟᱥ ᱠᱟᱛᱮ᱾ ᱛᱚ ᱞᱟᱦᱟ ᱥᱮᱫ ᱤᱧ ᱧᱮᱞᱮᱫ ᱠᱚᱣᱟ, ᱱᱚᱰᱮ ᱫᱚ ᱮᱠᱮᱱ ᱵᱤᱧ ᱨᱮᱱᱟᱜ ᱤᱭᱟᱹ ᱛᱟᱦᱮᱸ ᱞᱮᱱᱟ, ᱨᱩᱢ᱾ ᱱᱚᱣᱟ ᱥᱟᱛᱮ ᱦᱤᱡᱩᱜ ᱢᱮ᱾ ᱟᱨ ᱱᱚᱰᱮ ᱪᱮᱫ? यहाँ पर। ᱱᱩᱭ ᱱᱚᱰᱮ ᱱᱩᱭ᱾ ᱩᱱᱤ ᱚᱸᱰᱮ ᱢᱮᱱᱟᱭᱟ, ᱵᱤᱧ ᱜᱮ ᱦᱮᱱᱟᱭᱟ, ᱪᱤᱞᱤ ᱵᱤᱧ ᱠᱟᱱᱟᱭ, ᱧᱩᱛᱩᱢ ᱵᱟᱹᱱᱩᱜ ᱛᱟᱭᱟ, ᱤᱧ ᱵᱟᱹᱧ ᱵᱟᱲᱟᱭ ᱛᱟᱭᱟ᱾ ᱱᱚᱰᱮ ᱫᱚ ᱢᱟᱸᱜᱟᱲ ᱢᱮᱱᱟᱭᱟ, ᱢᱟᱸᱜᱟᱲ, ᱢᱟᱸᱜᱟᱲ᱾ ᱯᱩᱨᱟᱹ ᱵᱮᱥ ᱦᱟᱹᱱᱤ᱾ ᱟᱨ ᱚᱱᱟ ᱠᱚᱫᱚ ᱪᱮᱫ ᱜᱮ ᱵᱟᱹᱱᱩᱜᱼᱟ, ᱠᱷᱟᱹᱞᱤ ᱜᱮᱭᱟ ᱯᱩᱨᱟᱹ ᱯᱩᱨᱤ᱾ ᱠᱷᱟᱹᱞᱤ ᱜᱮᱭᱟ? ᱪᱤᱞᱤ ᱦᱮᱱᱟᱜ ᱠᱚᱣᱟ? ᱦᱟᱹᱱᱤ ᱦᱟᱸᱰᱮ ᱰᱚᱲᱚ ᱤᱥᱤᱱᱤᱡ ᱵᱤᱧ, ᱦᱟᱹᱱᱤ ᱠᱚᱱᱟ ᱨᱮ ᱢᱤᱫ ᱰᱚᱲᱚ᱾ ᱛᱚ ᱱᱚᱰᱮ ᱫᱚ ᱥᱟᱯ ᱜᱷᱟᱨ ᱛᱟᱦᱮᱸ ᱞᱮᱱᱟ, ᱟᱨᱤᱧ ᱩᱫᱩᱜ ᱟᱵᱚᱱᱟ ᱪᱮᱫ ᱞᱮᱠᱟ᱾ ᱟᱨ ᱱᱤᱛᱚᱜ ᱵᱚᱱ ᱧᱮᱞ ᱠᱮᱜᱼᱟ ᱡᱚᱛᱚ ᱠᱚᱜᱮ᱾ ᱛᱚ ᱱᱮᱠᱥᱴ ᱵᱚᱱ ᱧᱮᱞᱟ ᱞᱟᱦᱟ ᱥᱮᱫ᱾ ᱯᱩᱨᱟᱹ ᱰᱷᱮᱨ ᱵᱤᱧ ᱧᱮᱞ ᱠᱮᱫ ᱠᱚᱣᱟ, ᱤᱱᱟᱹᱜ ᱵᱟᱹᱧ ᱧᱮᱞ ᱟᱠᱟᱫ ᱛᱟᱦᱮᱱ ᱠᱚᱣᱟ, ᱧᱮᱞ ᱟᱠᱟᱫ ᱛᱟᱦᱮᱱ ᱜᱤᱭᱟᱹᱧ ᱵᱚᱦᱩᱛ ᱠᱚᱢ, ᱟᱨ ᱱᱤᱛ ᱤᱧ ᱧᱮᱞ ᱠᱮᱫ ᱠᱚᱣᱟ ᱟᱹᱰᱤ ᱡᱟᱫᱟ᱾ ᱛᱚ ᱚᱱᱠᱟ ᱜᱮ ᱞᱟᱦᱟ ᱥᱮᱫ ᱵᱚᱱ ᱧᱮᱞᱟ᱾ ᱟᱨ ᱛᱚ ᱯᱩᱨᱟᱹ ᱩᱫᱽᱜᱟᱹᱨ ᱞᱮᱱᱟᱹᱧ ᱱᱚᱰᱮ ᱵᱚᱞᱚ ᱠᱟᱛᱮ, ᱟᱨ ᱱᱚᱰᱮ ᱪᱚᱴ ᱨᱮ ᱚᱞ ᱠᱟᱱᱟ ᱦᱟᱱᱮ᱾ ᱟᱨ ᱱᱩᱭ ᱱᱚᱰᱮ ᱵᱤᱧ ᱠᱚ ᱪᱷᱟᱯᱟᱣ ᱠᱟᱫᱮᱭᱟ, ᱱᱩᱭ ᱜᱤᱫᱽᱨᱟᱹ ᱠᱚ ᱦᱮᱣ ᱠᱟᱫᱮᱭᱟ, ᱟᱹᱰᱤ ᱵᱮᱥ ᱧᱮᱞᱚᱜ ᱠᱟᱱᱟ᱾ ᱛᱚ ᱟᱹᱰᱤ ᱞᱮ ᱫᱟᱬᱟ ᱫᱟᱬᱟ ᱛᱮᱞᱮ ᱛᱷᱟᱠᱟᱣ ᱵᱟᱲᱟᱭᱮᱱᱟ ᱟᱞᱮ ᱦᱚᱸ᱾ ᱟᱨ ᱱᱤᱛᱚᱜ ᱫᱚᱢᱮ ᱰᱷᱮᱨ ᱱᱚᱰᱮ ᱠᱚ ᱵᱚᱞᱚ ᱠᱟᱱᱟ, ᱚᱱᱟ ᱯᱚᱨᱮ ᱞᱟᱦᱟ ᱥᱮᱫ ᱞᱮ ᱥᱮᱱᱚᱜᱼᱟ, ᱩᱥᱠᱮ ᱵᱟᱫᱽ ᱤᱧ ᱩᱫᱩᱜ ᱟᱵᱚᱱᱟ ᱦᱟᱸᱜ᱾ ᱴᱷᱤᱠ ᱜᱮᱭᱟ, ᱚᱱᱠᱟ ᱜᱮ ᱞᱟᱦᱟ ᱥᱮᱫ ᱵᱚᱱ ᱧᱮᱞᱟ᱾ ᱱᱚᱰᱮ ᱠᱚ ᱯᱷᱳᱴᱳᱜ ᱠᱟᱱᱟ ᱯᱩᱨᱟᱹ ᱵᱮᱥ᱾ ᱟᱦᱟ, ᱱᱚᱰᱮ ᱫᱚ ᱦᱟᱹᱲᱩ ᱜᱩᱨᱩ ᱡᱤ ᱢᱮᱱᱟᱜ ᱠᱚᱣᱟ᱾ ᱱᱩᱠᱩ ᱠᱟᱰᱟᱝ ᱠᱩᱰᱩᱝ ᱠᱚ ᱯᱷᱩᱰᱩᱝ ᱥᱩᱰᱩᱝ ᱠᱚ ᱛᱟᱲᱟᱢ ᱵᱟᱲᱟᱭᱮᱫ ᱠᱟᱱᱟ᱾ ᱟᱨ ᱟᱹᱰᱤ ᱡᱳᱨ ᱠᱚ ᱯᱩᱨᱟᱹ ᱠᱚ ᱠᱷᱮᱞ ᱫᱟᱲᱮᱭᱟᱜ ᱠᱟᱱᱟ᱾ ᱱᱚᱰᱮ ᱚᱨ ᱢᱟᱹᱡᱷᱤ ᱨᱮ ᱟᱹᱰᱤ ᱵᱮᱥ ᱱᱩᱠᱩ ᱦᱟᱹᱲᱩᱣᱟᱜ ᱞᱟᱸᱫᱟ ᱟᱨ ᱢᱮᱱᱟᱜ ᱛᱟᱠᱚ᱾ ᱢᱟ ᱧᱮᱞ ᱩᱱᱤ, ᱢᱟᱡᱟ ᱞᱮ ᱞᱮᱭᱟ᱾ ᱱᱩᱭ ᱪᱟᱲ ᱜᱮᱭᱟ, ᱪᱟᱲ ᱜᱮᱭᱟ᱾ ᱟᱞᱮ ᱜᱚᱴᱟ ᱞᱮ ᱫᱟᱬᱟ ᱟᱹᱪᱩᱨ ᱠᱮᱜᱼᱟ ᱟᱨ ᱱᱤᱛᱚᱜ ᱯᱷᱳᱴᱳ ᱵᱟᱲᱟ ᱠᱮᱜᱼᱟ ᱞᱮ ᱟᱹᱰᱤ ᱜᱟᱱ ᱦᱚᱲ, ᱱᱚᱣᱟ ᱠᱚᱨᱮ ᱞᱮ ᱯᱷᱳᱴᱳ ᱵᱟᱲᱟᱜ ᱠᱟᱱᱟ᱾ ᱟᱨ ᱱᱤᱛᱚᱜ ᱫᱚ ᱜᱚᱴᱟ ᱫᱟᱬᱟ ᱫᱟᱬᱟ ᱛᱮᱞᱮ ᱟᱥᱠᱮᱛ ᱛᱮᱞᱮ ᱟᱥᱠᱮᱛ ᱮᱱᱟ, ᱧᱮᱞ ᱢᱮ ᱵᱚᱦᱩᱛ ᱠᱩᱪ ᱞᱮ ᱧᱮᱞ ᱠᱮᱫ ᱠᱚᱣᱟ ᱟᱨ ᱱᱚᱣᱟ ᱠᱚᱨᱮ ᱠᱚ ᱫᱩᱲᱩᱵ ᱠᱟᱱᱟ ᱟᱞᱮ ᱥᱮᱫ ᱜᱮ᱾ ᱟᱨ ᱱᱤᱛᱚᱜ ᱞᱮ ᱥᱮᱱᱚᱜ ᱞᱟᱹᱜᱤᱫ ᱱᱚᱣᱟ ᱠᱚᱨᱮ ᱛᱷᱚᱲᱟ ᱜᱟᱱ ᱵᱮᱥ ᱵᱮᱥ ᱢᱮᱱᱟᱜᱼᱟ, ᱯᱷᱳᱴᱳ ᱧᱚᱜᱚᱜ ᱟᱞᱮ, ᱟᱹᱰᱤ ᱵᱮᱥ ᱵᱩᱡᱷᱟᱹᱜ ᱠᱟᱱᱟ᱾ ᱦᱮᱞᱳ ᱜᱟᱭᱤᱡ, ᱟᱨ ᱱᱤᱛᱚᱜ ᱫᱚ ᱜᱚᱴᱟ ᱞᱮ ᱫᱟᱬᱟ ᱟᱹᱪᱩᱨ ᱠᱮᱫᱟ᱾ ᱟᱨ ᱛᱮᱦᱮᱧ ᱫᱚ ᱱᱚᱰᱮ ᱛᱤᱱᱟᱹᱜ ᱵᱮᱥ ᱫᱟᱜ ᱰᱷᱮᱨᱚᱜ ᱠᱟᱱᱟ, ᱩᱫᱩᱜ ᱟᱵᱚᱱᱟ᱾ ᱟᱨ ᱱᱚᱣᱟ ᱨᱮ ᱚᱞ ᱠᱟᱱᱟ ᱢᱚᱡᱽ ᱢᱚᱡᱽ᱾ ᱛᱚ ᱚᱱᱟ ᱫᱚ ᱪᱮᱫ ᱠᱟ, ᱱᱚᱰᱮ ᱛᱤᱱᱟᱹᱜ ᱵᱮᱥ ᱫᱟᱜ ᱰᱷᱮᱨ ᱠᱟᱱᱟ, ᱯᱷᱳᱴᱳ ᱨᱟᱠᱟᱵ ᱠᱟᱱᱟ ᱟᱨ ᱩᱰᱩᱠᱚᱜ ᱠᱟᱱᱟ᱾ ᱱᱚᱜᱼᱚᱭ ᱟᱹᱰᱤ ᱵᱮᱥ ᱧᱮᱞᱚᱜ ᱠᱟᱱᱟ ᱱᱚᱰᱮ᱾ ᱱᱚᱜᱼᱚᱭ ᱛᱤᱱᱟᱹᱜ ᱢᱚᱡᱽ ᱞᱳᱠᱮᱥᱚᱱ᱾ ᱱᱚᱣᱟ ᱫᱚ ᱨᱟᱸᱪᱤ ᱨᱮᱱᱟᱜ ᱠᱟᱱᱟ, ᱱᱚᱰᱮ ᱚᱨ ᱢᱟᱹᱡᱷᱤ ᱨᱮᱱᱟᱜ᱾ ᱟᱨ ᱫᱟᱜ ᱟᱹᱰᱤ ᱵᱮᱥ ᱧᱮᱞᱮᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱞᱮᱱᱟ᱾ ᱟᱨ ᱦᱟᱱᱮ ᱦᱟᱸᱰᱮ ᱦᱚᱸᱵᱚᱱ ᱧᱮᱞ ᱫᱟᱲᱮᱭᱟᱜ ᱠᱟᱱᱟ, ᱫᱟᱜ ᱩᱰᱩᱠᱚᱜ ᱠᱟᱱᱟ᱾ ᱟᱨ ᱢᱟᱡᱟ ᱫᱚ ᱱᱚᱰᱮ ᱵᱩᱡᱷᱟᱹᱜ ᱠᱟᱱᱟ᱾ ᱟᱨ ᱥᱚᱵᱥᱮ ᱢᱟᱡᱟ, ᱟᱨ ᱤᱧ ᱥᱚᱸᱜᱮ ᱱᱩᱭ ᱦᱚᱸ ᱦᱮᱡ ᱠᱟᱱᱟ᱾ ᱛᱚ ᱫᱚᱢᱮ ᱰᱷᱮᱨ ᱜᱟᱹᱰᱤ ᱛᱮ, ᱯᱮᱭᱟ ᱯᱩᱱᱭᱟ ᱜᱟᱹᱰᱤ ᱛᱮᱞᱮ ᱦᱮᱡ ᱠᱟᱱᱟ᱾ ᱟᱨ ᱮᱠᱮᱱ ᱭᱩᱛᱷ ᱜᱨᱩᱯ ᱠᱷᱚᱱᱟᱜ ᱞᱮ ᱦᱮᱡ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱡᱟᱦᱟᱸ ᱛᱟᱠ ᱛᱟᱦᱮᱸ ᱞᱮᱱᱟ ᱟᱹᱰᱤ ᱵᱮᱥ᱾ ᱛᱚ ᱴᱷᱤᱠ ᱜᱮᱭᱟ, ᱚᱱᱠᱟ ᱜᱮ ᱡᱚᱛᱚ ᱠᱚ ᱱᱚᱣᱟ ᱵᱷᱤᱰᱤᱭᱳ ᱪᱮᱫ ᱞᱮᱠᱟ ᱵᱚᱱ ᱧᱮᱞ ᱠᱮᱜᱼᱟ, ᱞᱟᱭᱤᱠ, ᱥᱮᱭᱟᱨ, ᱠᱚᱢᱮᱱᱴ ᱫᱚ ᱵᱟᱵᱚᱱ ᱦᱤᱲᱤᱧᱟ ᱟᱨ ᱵᱚᱱ ᱥᱟᱵᱥᱠᱨᱟᱭᱤᱵ ᱛᱚᱨᱟᱭᱟ᱾ ᱛᱚ ᱡᱚᱛᱚ ᱠᱚ ᱤᱧ ᱥᱮᱫ ᱠᱷᱚᱱ ᱡᱚᱦᱟᱨ᱾